ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱪᱟᱹᱛ ᱵᱚᱸᱜᱟ 19 ᱥᱤᱸᱜᱮ ᱢᱟᱦᱟ ᱟᱨ ᱵᱟᱝ 9 ᱮᱯᱨᱤᱞ ᱨᱚᱵᱤᱵᱟᱨ᱾ ᱟᱨ ᱫᱮᱞᱟ ᱵᱚ ᱛᱮᱦᱮᱧ ᱫᱚ ᱡᱩᱜᱽᱱᱤ ᱠᱷᱩᱸᱴᱟᱹ ᱦᱟᱴ ᱥᱮᱱ ᱵᱚ ᱪᱟᱞᱟᱣ ᱞᱮᱱ ᱜᱮ, ᱧᱮᱞᱟᱵᱚ, ᱠᱤᱨᱤᱧᱟᱵᱚ, ᱥᱟᱶᱛᱮ ᱵᱚ ᱟᱹᱜᱩᱭᱟ᱾ ᱫᱮᱞᱟ ᱵᱚ᱾ ᱥᱟᱱᱟᱢ ᱠᱚ ᱵᱟᱲᱟᱭ ᱠᱟᱜ ᱛᱟᱵᱚᱱ ᱯᱮ, ᱱᱚᱣᱟ ᱫᱚ ᱡᱩᱜᱽᱱᱤ ᱠᱷᱩᱸᱴᱟᱹ ᱦᱟᱴ ᱠᱟᱱᱟ᱾ ᱱᱚᱰᱮ ᱫᱚ ᱥᱤᱸᱜᱮ ᱢᱟᱦᱟ ᱟᱨ ᱥᱟᱹᱜᱩᱱ ᱢᱟᱦᱟ ᱨᱮᱜᱮ ᱦᱟᱴ ᱦᱩᱭᱩᱜᱼᱟ, ᱢᱮᱱᱫᱚ ᱨᱚᱵᱤᱵᱟᱨ ᱟᱨ ᱵᱩᱫᱷᱵᱟᱨ ᱨᱮ ᱱᱚᱰᱮ ᱫᱚ ᱦᱟᱴ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱰᱤ ᱢᱟᱨᱟᱝ ᱦᱟᱴ ᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱜᱩᱯᱪᱩᱯ ᱢᱮᱥᱟ ᱪᱟᱴ ᱡᱚᱢ ᱦᱩᱭᱩᱜ ᱠᱟᱱᱟ᱾ ᱫᱮᱞᱟ ᱵᱚ ᱡᱚᱢ ᱞᱮᱜᱮ᱾ ᱟᱨ ᱱᱚᱜᱼᱚ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱛᱮ ᱫᱚ ᱯᱚᱱᱤᱯᱚᱨᱤᱵᱟ ᱦᱟᱴ ᱠᱟᱱᱟ᱾ ᱱᱚᱜᱼᱚ ᱱᱚᱣᱟ ᱦᱚᱸ, ᱱᱚᱜᱼᱚ ᱱᱚᱣᱟ ᱯᱮᱭᱟ ᱯᱤᱸᱰᱤ ᱢᱮᱱᱟᱜᱼᱟ᱾ ᱟᱵᱚ ᱡᱚᱴᱟᱣ ᱠᱚᱲᱟ ᱵᱷᱩᱸᱰᱤ ᱵᱚᱱ ᱧᱮᱞᱮᱜᱼᱟ, 250 ᱴᱟᱠᱟ᱾ ᱱᱚᱣᱟ ᱦᱚᱸ 250, 520᱾ ᱱᱚᱰᱮ ᱵᱚᱱ ᱧᱮᱞᱟ ᱵᱮᱸᱜᱟᱲ, ᱛᱟᱞᱟ ᱠᱤᱞᱳ 20 ᱱᱚᱣᱟ ᱫᱚ᱾ ᱟᱨ ᱵᱤᱞᱟᱹᱛᱤ ᱛᱟᱞᱟ ᱠᱤᱞᱳ ᱨᱮ 15 ᱴᱟᱠᱟ᱾ ᱡᱷᱤᱸᱜᱟᱹ ᱛᱟᱢ? ᱚᱱᱟ ᱛᱟᱞᱟ ᱠᱤᱞᱳ 15᱾ ᱛᱟᱦᱮᱨ ᱵᱚᱱ ᱧᱮᱞᱮᱜᱼᱟ, ᱛᱟᱦᱮᱨ ᱠᱤᱞᱳ ᱦᱩᱭᱩᱜ ᱠᱟᱱᱟ 20 ᱴᱟᱠᱟ᱾ ᱚᱱᱟ ᱫᱚ ᱠᱩᱸᱫᱽᱨᱤ ᱪᱮᱫ ᱞᱮᱠᱟ? ᱱᱚᱣᱟ ᱠᱩᱸᱫᱽᱨᱤ ᱫᱚ ᱛᱟᱞᱟ ᱠᱤᱞᱳ 15 ᱴᱟᱠᱟ᱾ ᱱᱚᱛᱮ ᱯᱩᱨᱟᱹᱭ ᱟᱲᱟᱜ ᱢᱮᱱᱟᱜᱼᱟ, ᱟᱨ ᱜᱟᱡᱚᱨ, ᱡᱷᱚᱛᱚ ᱞᱮᱠᱟᱱ ᱡᱤᱱᱤᱥ ᱱᱚᱰᱮ ᱢᱮᱱᱟᱜᱼᱟ᱾ ᱟᱨ ᱫᱮᱞᱟ ᱵᱚ ᱟᱨ ᱢᱤᱫᱴᱟᱝ ᱡᱟᱭᱜᱟ ᱵᱚ ᱪᱟᱞᱟᱣ ᱞᱮᱱ ᱜᱮ᱾ ᱪᱮᱫ ᱞᱮᱠᱟ ᱵᱚᱭᱦᱟ? ᱟᱵᱚ ᱧᱮᱞ ᱫᱟᱲᱮᱭᱟᱜ ᱠᱟᱱᱟ ᱦᱚᱛᱚᱫ, ᱠᱩᱞᱟᱹᱭ ᱦᱚᱛᱚᱫ 10 ᱴᱟᱠᱟ᱾ ᱚᱱᱟ ᱡᱷᱟᱹᱞ ᱦᱚᱛᱚᱫ ᱵᱚᱱ ᱧᱮᱞ ᱫᱟᱲᱮᱭᱟᱜ ᱠᱟᱱᱟ 20 ᱴᱟᱠᱟ᱾ ᱟᱨ ᱥᱟᱱᱟᱢ ᱠᱚᱵᱚ ᱦᱤᱡᱩᱜᱼᱟ, ᱠᱤᱨᱤᱧᱟᱵᱚ, ᱟᱹᱰᱤ ᱵᱮᱥ ᱵᱩᱡᱷᱟᱹᱜᱼᱟ, ᱟᱹᱰᱤ ᱯᱷᱨᱮᱥ ᱯᱚᱱᱤᱯᱚᱨᱤᱵᱟ ᱧᱟᱢᱚᱜᱼᱟ ᱱᱚᱣᱟ ᱦᱟᱴ ᱨᱮᱫᱚ᱾ ᱫᱟ, ᱪᱮᱫ ᱠᱚ ᱠᱤᱨᱤᱧ ᱦᱩᱭᱱᱟ? ᱫᱟᱬᱟ ᱵᱟᱲᱟ ᱜᱮ ᱵᱟᱝ? ᱡᱚᱛᱚ ᱢᱩᱴᱷᱟᱹ ᱪᱟᱵᱟᱭᱮᱱ ᱠᱚᱫᱚ᱾ ᱭᱟ, ᱤᱱᱟᱹ ᱜᱮᱠᱚ ᱵᱟᱰᱟᱭᱟ, ᱱᱚᱰᱮ ᱟᱨᱦᱚᱸ ᱠᱚ ᱦᱤᱡᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱚ ᱠᱟᱹᱨᱩ ᱟᱲᱟᱜ 5 ᱴᱟᱠᱟ ᱵᱷᱟᱜᱽ᱾ ᱟᱹᱰᱤ ᱥᱚᱥᱛᱟ ᱛᱮ ᱱᱚᱰᱮ ᱫᱚ ᱧᱟᱢᱚᱜᱼᱟ᱾ ᱟᱨ ᱥᱟᱱᱟᱢ ᱦᱚᱲ ᱠᱚ ᱱᱚᱰᱮ ᱵᱚ ᱦᱤᱡᱩᱜ ᱢᱟ, ᱟᱹᱰᱤ ᱯᱷᱨᱮᱥ ᱡᱤᱱᱤᱥ ᱧᱟᱢᱚᱜᱼᱟ ᱱᱚᱰᱮ ᱫᱚ᱾ ᱱᱚᱰᱮ ᱵᱚᱱ ᱧᱮᱞ ᱫᱟᱲᱮᱭᱟᱜ ᱠᱟᱱᱟ, ᱵᱩᱰᱷᱤ ᱟᱭᱳ ᱛᱟᱹᱠᱤᱱ ᱛᱟᱵᱮᱱ ᱟᱲᱟᱜ ᱠᱤᱱ ᱟᱹᱜᱩ ᱟᱠᱟᱫᱼᱟ᱾ ᱪᱮᱫ ᱞᱮᱠᱟ ᱱᱚᱣᱟ ᱫᱚ? ᱛᱟᱵᱮᱱ ᱟᱲᱟᱜ ᱡᱟᱦᱟᱸᱭ ᱠᱚ ᱵᱟᱯᱮ ᱡᱚᱢ ᱠᱟᱜ, ᱱᱚᱰᱮ ᱠᱷᱚᱱᱟᱜ ᱤᱫᱤ ᱯᱮ, ᱡᱩᱜᱽᱱᱤ ᱠᱷᱩᱸᱴᱟᱹ ᱦᱟᱴ ᱠᱷᱚᱱᱟᱜ᱾ ᱟᱨ ᱵᱩᱰᱷᱤ ᱟᱭᱳ ᱛᱟᱹᱠᱤᱱ ᱟᱹᱰᱤ ᱯᱷᱨᱮᱥ ᱡᱤᱱᱤᱥ ᱠᱤᱱ ᱟᱹᱜᱩ ᱟᱠᱟᱫᱼᱟ᱾ ᱠᱟᱭᱨᱟ ᱵᱟᱝ? 10 ᱴᱟᱠᱟ᱾ ᱠᱟᱭᱨᱟ ᱵᱟᱝ 10 ᱴᱟᱠᱟ, ᱱᱚᱣᱟ 10 ᱴᱟᱠᱟ ᱠᱟᱛᱮ, ᱟᱲᱟᱜ 10 ᱴᱟᱠᱟ, ᱱᱚᱣᱟ 5 ᱴᱟᱠᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱟᱹᱲᱠᱟᱹ, ᱱᱚᱣᱟ ᱵᱷᱟᱜᱽ 10 ᱴᱟᱠᱟ᱾ ᱱᱤᱛᱚᱜ ᱫᱚ ᱠᱚᱸᱦᱰᱟ ᱟᱲᱟᱜ, ᱡᱮᱦᱮᱛᱩ ᱥᱤᱛᱩᱝ ᱫᱤᱱ ᱥᱮ, ᱚᱱᱟᱛᱮ ᱠᱚᱸᱦᱰᱟ ᱟᱲᱟᱜ ᱡᱚᱢ ᱥᱟᱱᱟᱣᱟ᱾ ᱱᱚᱣᱟ ᱵᱷᱟᱜᱽ 10 ᱴᱟᱠᱟ, ᱥᱟᱶᱛᱮ ᱵᱤᱞᱟᱹᱛᱤ ᱤᱫᱤ ᱛᱚᱨᱟᱭ ᱛᱟᱵᱚᱱ ᱯᱮ, ᱟᱹᱰᱤ ᱵᱮᱥ ᱵᱩᱡᱷᱟᱹᱜᱼᱟ᱾ ᱠᱟᱹᱬᱫᱤ ᱟᱲᱟᱜ ᱠᱟᱱᱟ ᱱᱟᱜ, ᱟᱹᱰᱤ ᱰᱷᱮᱨ ᱠᱚ ᱛᱚᱞ ᱟᱠᱟᱜᱼᱟ᱾ ᱱᱚᱰᱮ ᱵᱚ ᱦᱤᱡᱩᱜᱼᱟ, ᱤᱫᱤᱭᱟᱵᱚ 5 ᱴᱟᱠᱟ ᱵᱷᱟᱜᱽ᱾ ᱴᱷᱤᱠ ᱜᱮᱭᱟ, ᱱᱤᱛᱚᱝ ᱨᱤᱥᱤᱵᱷ ᱠᱚᱨᱚ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱚᱱᱚᱜ᱾ ᱱᱚᱣᱟ ᱡᱚᱱᱚᱜ ᱪᱮᱫ ᱞᱮᱠᱟ? ᱡᱚᱱᱚᱜ 30 ᱴᱟᱠᱟ᱾ ᱵᱟᱯᱞᱟ ᱢᱟ ᱵᱟᱹᱞᱤᱧ ᱵᱟᱯᱞᱟ ᱟᱠᱟᱱᱟ, ᱵᱟᱠᱷᱟᱱ ᱵᱟᱨᱭᱟ ᱯᱮᱭᱟ ᱞᱤᱧ ᱤᱫᱤ ᱠᱮᱭᱟ᱾ ᱵᱷᱩᱥᱟᱹ ᱫᱚᱠᱟᱱ ᱡᱟᱦᱟᱸ ᱵᱚᱱ ᱢᱮᱛᱟᱜ ᱠᱟᱱᱟ᱾ ᱪᱟᱠᱚᱸᱰᱟ ᱟᱲᱟᱜ᱾ ᱱᱩᱠᱤᱱ ᱵᱩᱰᱷᱤ ᱟᱭᱳ ᱛᱟᱹᱠᱤᱱ ᱠᱤᱱ ᱟᱹᱜᱩ ᱟᱠᱟᱫ᱾ ᱪᱮᱫ ᱞᱮᱠᱟ ᱱᱚᱣᱟ ᱵᱷᱟᱜᱽ? 5 ᱴᱟᱠᱟ ᱠᱟᱛᱮ ᱵᱷᱟᱜᱽ᱾ ᱢᱟ ᱥᱟᱱᱟᱢ ᱦᱚᱲ ᱠᱚᱵᱚ ᱧᱮᱞ ᱢᱟ ᱟᱨ ᱵᱚ ᱦᱤᱡᱩᱜ ᱢᱟ ᱱᱚᱣᱟ ᱦᱟᱴ᱾ ᱟᱨ ᱥᱤᱛᱩᱝ ᱫᱤᱱ ᱡᱚᱢ ᱟᱹᱰᱤ ᱵᱮᱥ ᱵᱩᱡᱷᱟᱹᱜᱼᱟ᱾ ᱫᱟᱫᱟ, ᱟᱢ ᱥᱩᱯ ᱵᱮᱲᱮᱢ ᱧᱮᱞ ᱧᱟᱢ ᱮᱱᱟ᱾ ᱦᱟᱹᱠᱩ ᱠᱚ ᱫᱚᱠᱟᱱ ᱟᱠᱟᱫ ᱠᱚᱣᱟ ᱱᱚᱛᱮ ᱨᱮ᱾ ᱱᱩᱠᱩ ᱫᱚ ᱵᱷᱟᱜᱽ ᱪᱮᱫ ᱪᱚᱝ 10 ᱴᱟᱠᱟ᱾ ᱡᱷᱟᱹᱞ ᱪᱟᱭᱞᱚᱢ ᱦᱟᱹᱠᱩ᱾ ᱪᱤᱞᱤ, ᱟᱱᱫᱷᱨᱚ ᱥᱮ ᱨᱳᱦᱤ ᱠᱟᱱᱟ ᱠᱚ? ᱡᱚᱲᱚᱝ ᱠᱚ 130᱾ ᱱᱩᱠᱩ ᱪᱤᱞᱤ ᱦᱟᱹᱠᱩ ᱠᱟᱱᱟ ᱠᱚ? ᱞᱤᱞᱤ, ᱞᱤᱞᱤ, ᱞᱤᱞᱤ᱾ ᱟᱨ ᱱᱩᱠᱩ ᱠᱚ ᱞᱮᱠᱟᱱ ᱠᱚ ᱥᱮ ᱪᱮᱫ ᱞᱮᱠᱟ? ᱟᱹᱰᱤ ᱯᱷᱨᱮᱥ ᱞᱟᱹᱰᱩ ᱧᱟᱢᱚᱜᱼᱟ ᱱᱚᱰᱮ, ᱡᱟᱦᱟᱸ ᱠᱚ ᱵᱮᱱᱟᱣᱮᱫᱼᱟ᱾ ᱡᱤᱞ ᱠᱤᱨᱤᱧ ᱦᱩᱭᱩᱜ ᱠᱟᱱᱟ᱾ ᱵᱷᱟᱭ, ᱠᱮᱢᱛᱤ? 160᱾ 160, 250 ᱫᱤᱱ᱾ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱥᱤᱧ ᱟᱲᱟᱜ, ᱧᱤᱫᱟᱹ ᱟᱲᱟᱜ ᱫᱚ ᱵᱟᱝ ᱠᱟᱱᱟ᱾ ᱱᱩᱠᱤᱱ ᱟᱭᱳ ᱦᱚᱲ ᱠᱤᱱ ᱟᱹᱜᱩ ᱟᱠᱟᱫᱼᱟ᱾ ᱪᱮᱫ ᱞᱮᱠᱟ? ᱱᱚᱣᱟ 10 ᱴᱟᱠᱟ᱾ ᱧᱮᱞ ᱫᱟᱲᱮᱭᱟᱜ ᱠᱟᱱᱟ, ᱟᱹᱰᱤ ᱱᱟᱣᱟ ᱱᱟᱣᱟ ᱡᱤᱱᱤᱥ ᱦᱤᱡᱩᱜ ᱠᱟᱱᱟ ᱱᱚᱰᱮ᱾ ᱫᱮᱞᱟ ᱵᱚ ᱦᱟᱱᱛᱮ ᱵᱚ ᱪᱟᱞᱟᱣ ᱞᱮᱱ ᱜᱮ᱾ ᱱᱚᱣᱟ ᱫᱚ ᱵᱷᱩᱣᱟᱹᱝ ᱦᱚᱛᱚᱫ ᱥᱮ ᱪᱮᱫ ᱱᱚᱣᱟ ᱫᱚ? ᱪᱮᱫ ᱞᱮᱠᱟ ᱱᱚᱣᱟ ᱫᱚ? ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱦᱚᱛᱚᱫ ᱠᱟᱱᱟ᱾ ᱞᱟᱸᱜᱟ ᱜᱚᱫᱚᱜ ᱪᱚᱝ ᱡᱚᱢ ᱡᱚᱢ ᱛᱮ᱾ ᱱᱚᱣᱟ ᱠᱟᱭᱨᱟ ᱱᱟᱛᱮ ᱠᱚ ᱟᱲᱟᱜ ᱠᱟᱜᱼᱟ᱾ ᱱᱚᱰᱮᱢ ᱠᱩᱥᱤ ᱟᱠᱟᱣᱟ? ᱠᱷᱟᱹᱞᱤ 5 ᱴᱟᱠᱟ ᱨᱮ ᱟᱵᱚ ᱫᱤᱥᱚᱢ ᱞᱟᱹᱰᱩ ᱱᱚᱛᱮ ᱨᱮᱜᱮ ᱠᱷᱟᱹᱞᱤ 5 ᱴᱟᱠᱟ᱾ 5 ᱴᱟᱠᱟ ᱨᱮ ᱛᱚᱣᱟ ᱟᱭᱥᱠᱨᱤᱢ, ᱢᱟᱱᱮ ᱫᱮᱥᱤ ᱜᱟᱹᱭ ᱛᱚᱣᱟ ᱟᱭᱥᱠᱨᱤᱢ ᱢᱟᱛᱨᱚ 5 ᱴᱟᱠᱟ᱾ ᱰᱷᱮᱨ ᱵᱟᱵᱚᱱ ᱤᱫᱤᱭᱟ, ᱠᱷᱟᱹᱞᱤ ᱱᱚᱣᱟ ᱨᱮ ᱞᱟᱜᱟᱜᱼᱟ ᱱᱟᱥᱮᱱᱟᱜ ᱛᱚᱣᱟ᱾ ᱰᱷᱮᱨ ᱵᱟᱵᱚᱱ ᱮᱢᱚᱜᱼᱟ, ᱪᱮᱫᱟᱜ ᱥᱮ 10 ᱴᱟᱠᱟ ᱯᱟᱲᱟᱜ ᱠᱟᱱᱟ᱾ ᱟᱵᱚ ᱢᱮᱱᱴᱮᱱ ᱠᱟᱛᱮ ᱵᱚᱱ ᱮᱢᱚᱜᱼᱟ 5 ᱴᱟᱠᱟ ᱛᱮ᱾ ᱰᱷᱮᱨ ᱯᱩᱭᱥᱟᱹ ᱵᱟᱵᱚᱱ ᱤᱫᱤᱭᱟ᱾ ᱚᱠᱚᱭ ᱡᱚᱢ ᱠᱷᱟᱱ ᱫᱚ ᱡᱚᱢᱟᱭ, ᱵᱟᱠᱷᱟᱱ ᱫᱚ ᱩᱱᱤ ᱫᱚ ᱚᱲᱟᱜ ᱛᱮᱜᱮ ᱪᱟᱞᱟᱜᱼᱟᱭ᱾ ᱵᱟᱝ, ᱮᱢ ᱧᱚᱜ ᱟᱭ ᱵᱤᱱ᱾ ᱧᱮᱞ ᱫᱟᱲᱮᱭᱟᱜ ᱠᱟᱱᱟ, ᱱᱚᱣᱟ ᱫᱚ ᱢᱟᱢᱚ ᱛᱟᱹᱠᱤᱱᱟᱜ ᱫᱚᱠᱟᱱ ᱠᱟᱱᱟ᱾ ᱟᱨ ᱫᱮᱞᱟ ᱵᱚ ᱰᱨᱮᱥ ᱠᱚᱵᱚ ᱠᱤᱨᱤᱧ ᱵᱟᱲᱟ ᱧᱚᱜ ᱞᱮᱜᱮ᱾ ᱟᱨ ᱱᱟᱛᱮ ᱫᱚ ᱞᱩᱜᱽᱲᱤ ᱫᱚᱠᱟᱱ, ᱰᱨᱮᱥ ᱫᱚᱠᱟᱱ ᱡᱟᱦᱟᱸ ᱵᱚᱱ ᱢᱮᱛᱟᱜ ᱠᱟᱱᱟ᱾ ᱪᱟ᱾ ᱱᱚᱜᱼᱚ ᱱᱚᱛᱮ ᱰᱤᱯᱪᱤ ᱫᱚᱠᱟᱱ ᱱᱚᱰᱮ ᱵᱚᱱ ᱧᱮᱞ ᱫᱟᱲᱮᱭᱟᱜ ᱠᱟᱱᱟ᱾ ᱪᱩᱠᱟᱹ ᱫᱚᱠᱟᱱ ᱵᱚᱱ ᱧᱮᱞᱮᱜᱼᱟ ᱱᱚᱰᱮ, ᱯᱩᱨᱟᱹ ᱢᱟᱭᱠᱨᱳᱯᱷᱳᱱ ᱟᱛᱮ ᱠᱚ ᱦᱚᱦᱚ ᱟᱠᱚ ᱠᱟᱱᱟ᱾ ଶୁଖୁଆ ଏଗୁଡ଼ା କେତେ ଲେଖା? 100 ଟଙ୍କା, ଯାହାକୁ ନେବ 100 ଟଙ୍କା କିଲୋ। ᱧᱮᱞ ᱫᱟᱲᱮᱭᱟᱜ ᱠᱟᱱᱟ, ᱠᱤᱞᱳ 100 ᱴᱟᱠᱟ᱾ ᱱᱚᱰᱮ ᱵᱚᱱ ᱧᱮᱞ ᱠᱮᱜᱼᱟ ᱡᱩᱜᱽᱱᱤ ᱜᱷᱚᱴᱟ ᱦᱟᱴ᱾ ᱥᱟᱱᱟᱢ ᱠᱚᱵᱚ ᱥᱮᱴᱮᱨᱚᱜᱼᱟ ᱨᱚᱵᱤᱵᱟᱨ ᱟᱨ ᱵᱩᱫᱷᱵᱟᱨ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾